ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱧᱮᱞ ᱯᱮ, ᱵᱮᱨᱮᱫ ᱛᱚᱨᱟ ᱞᱮ ᱦᱮᱡ ᱟᱠᱟᱱᱟ ᱛᱟᱲᱟᱢ, ᱢᱟᱱᱮ ᱥᱳᱱᱟ ᱛᱟᱞᱮ ᱛᱟᱲᱟᱢ ᱞᱮ ᱦᱮᱡ ᱟᱠᱟᱱᱟ᱾ ᱥᱮ ᱮᱢᱱᱤ ᱛᱮᱜᱮ ᱠᱷᱮᱞ ᱵᱟᱲᱟᱭᱮᱫᱟᱭ᱾ ᱛᱟᱦᱞᱮ ᱢᱮᱛᱟᱠᱚ ᱠᱟᱱᱟ, "ᱪᱚᱞᱚ ᱚᱱᱛᱮ ᱨᱟᱥᱛᱟ ᱥᱮᱫ ᱵᱚᱱ ᱪᱟᱞᱟᱜ ᱦᱤᱡᱩᱜᱼᱟ", ᱟᱨ ᱞᱮ ᱦᱮᱡ ᱟᱠᱟᱱᱟᱞᱮ᱾ ᱥᱳᱱᱟ ᱧᱮᱞᱮ ᱯᱮ ᱪᱮᱫ ᱞᱮᱠᱟᱜ ᱠᱟᱱᱟᱭ, ᱫᱤᱞᱟ ᱫᱤᱞᱟ, ᱢᱟᱱᱮ ᱮᱠᱞᱟ ᱵᱟᱭ ᱞᱟᱦᱟᱜᱼᱟ, ᱡᱷᱚᱛᱚ ᱦᱚᱲ ᱥᱟᱶ ᱵᱚᱨᱚᱱᱮ ᱛᱟᱭᱚᱢᱚᱜᱼᱟ᱾ ᱟᱨ ᱡᱷᱚᱛᱚ ᱦᱚᱲ ᱵᱨᱟᱥ ᱠᱚᱞᱮ ᱤᱫᱤ ᱠᱟᱣᱱᱤᱡ, ᱢᱟᱱᱮ ᱫᱟᱹᱛᱟᱹᱱᱤᱜ ᱠᱟᱱᱟᱞᱮ ᱟᱨᱠᱤ ᱥᱮᱛᱟᱜ ᱯᱟᱭᱟᱨ ᱨᱮ᱾ ᱟᱨ ᱟᱞᱮ ᱥᱮᱫ ᱫᱚ ᱨᱮᱭᱟᱲᱮ ᱯᱟᱲᱟᱣ ᱠᱟᱫᱟ, ᱟᱨ ᱚᱠᱚᱭ ᱠᱚ ᱥᱮᱫ ᱨᱮᱭᱟᱲ ᱠᱟᱱᱟ ᱥᱮ ᱵᱟᱝ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱛᱮ ᱫᱚ ᱨᱮᱭᱟᱲ ᱜᱮ ᱵᱩᱡᱷᱟᱹᱜ ᱠᱟᱱᱟ ᱥᱮᱛᱟᱜ ᱵᱮᱲᱟ ᱫᱚ᱾ ᱟᱨ ᱮᱠᱫᱚᱢ ᱢᱟᱴᱷ ᱥᱮᱫ ᱞᱮ ᱦᱮᱡ ᱟᱠᱟᱱᱟ, ᱢᱟᱱᱮ ᱢᱟᱴᱷ ᱛᱟᱞᱟᱨᱮ ᱨᱟᱥᱛᱟ, ᱟᱹᱰᱤ ᱪᱮᱦᱨᱟ ᱮᱠᱫᱚᱢ᱾ ᱜᱚᱴᱟ ᱱᱚᱣᱟ ᱠᱚᱨᱮ ᱫᱚ ᱦᱳᱲᱳ ᱠᱚ ᱨᱚᱦᱚᱭ ᱠᱟᱫᱟ ᱟᱨᱠᱤ, ᱵᱟᱹᱭᱦᱟᱹᱲ ᱵᱟᱹᱭᱦᱟᱹᱲ ᱴᱟᱭᱤᱯ ᱜᱮᱭᱟ ᱱᱚᱣᱟ ᱠᱚᱨᱮ ᱡᱟᱭᱜᱟ ᱫᱚ᱾ ᱟᱨ ᱥᱳᱱᱟ ᱧᱮᱞᱮ ᱯᱮ, ᱱᱤᱛᱚᱜ ᱫᱚ ᱛᱩᱯᱩ ᱥᱟᱯᱷᱟ ᱠᱟᱛᱮ ᱠᱷᱮᱞᱮ ᱦᱤᱡᱩᱜ ᱠᱟᱱᱟ᱾ ᱟᱨ ᱛᱟᱞᱟᱨᱮ ᱵᱷᱤᱰᱤᱭᱳ ᱜᱮ ᱵᱟᱹᱧ ᱠᱚᱨᱟᱣ ᱠᱟᱫᱟ, ᱴᱷᱤᱠ ᱴᱷᱟᱠ ᱵᱷᱤᱰᱤᱭᱳ ᱠᱚᱨᱟᱣ ᱨᱮᱱᱟᱜ ᱥᱚᱢᱚᱭ ᱜᱮ ᱵᱟᱹᱧ ᱧᱟᱢ ᱮᱫᱟ, ᱤᱱᱟᱹ ᱦᱚᱛᱮᱡ ᱛᱮ ᱵᱟᱹᱧ ᱠᱚᱨᱟᱣ ᱠᱟᱫᱟ᱾ ᱟᱨ ᱧᱮᱞᱮ ᱯᱮ, ᱛᱩᱯᱩ ᱥᱟᱯᱷᱟ ᱠᱟᱛᱮ ᱱᱚᱰᱮ ᱦᱮᱡ ᱟᱠᱟᱱᱟᱭ, ᱫᱟᱠᱟ ᱠᱚᱞᱤᱧ ᱡᱚᱢ ᱠᱮᱫᱟ, ᱯᱷᱟᱸᱠᱟ ᱥᱮᱫ ᱞᱤᱧ ᱛᱩᱫ ᱮᱱᱟ, ᱢᱟᱱᱮ ᱠᱷᱮᱞᱮ ᱦᱤᱡᱩᱜ ᱠᱟᱱᱟ᱾ ᱟᱨ ᱜᱚᱴᱟ ᱱᱚᱣᱟ ᱠᱚᱨᱮ ᱜᱤᱫᱽᱨᱟᱹᱭ ᱦᱚᱦᱚ ᱟᱠᱚᱣᱟ ᱟᱨᱮ ᱠᱷᱮᱞ ᱦᱚᱪᱚ ᱠᱚᱣᱟ, ᱮᱠᱞᱟ ᱫᱚ ᱵᱟᱭ ᱠᱷᱮᱞᱟ᱾ ᱟᱨᱮ ᱠᱚᱭᱚᱜ ᱵᱟᱲᱟᱭᱮᱫᱟ, ᱚᱠᱚᱭ ᱦᱚᱸ ᱵᱟᱹᱱᱩᱜ ᱠᱚᱣᱟ ᱱᱤᱛᱚᱜ ᱦᱚᱸ᱾ ᱡᱩᱫᱤ ᱞᱤᱧ ᱫᱤᱥᱟᱹ ᱠᱚᱣᱟ, ᱦᱚᱦᱚ ᱦᱚᱦᱚ ᱛᱮᱞᱤᱧ ᱠᱷᱮᱞ ᱦᱚᱪᱚ ᱠᱚᱣᱟ, ᱚᱱᱮ ᱚᱱᱠᱟ ᱱᱤᱛᱚᱜ ᱫᱚ ᱵᱮᱯᱟᱨ ᱦᱩᱭ ᱠᱟᱱ ᱛᱟᱹᱞᱤᱧᱟ᱾ ᱢᱟᱱᱮ ᱱᱤᱭᱟᱹ ᱫᱷᱟᱨᱮ ᱫᱚ ᱫᱚᱢᱮ ᱢᱮᱱᱟᱜ ᱠᱚᱣᱟ ᱜᱤᱫᱽᱨᱟᱹ, ᱡᱟᱦᱟᱸᱭ ᱜᱮᱞᱤᱧ ᱦᱚᱦᱚ ᱟᱠᱚᱣᱟ ᱩᱱᱠᱩ ᱜᱮᱠᱚ ᱦᱤᱡᱩᱜᱼᱟ ᱠᱷᱮᱞ᱾ ᱟᱨ ᱱᱚᱜᱼᱚᱭ ᱱᱤᱛᱚᱜ ᱫᱚ ᱤᱧ ᱫᱚ ᱱᱚᱛᱮ ᱨᱮ ᱩᱛᱩᱧ ᱪᱚᱸᱫᱟ ᱟᱠᱟᱫᱟ, ᱢᱟᱱᱮ ᱩᱛᱩᱧ ᱪᱚᱸᱫᱟ ᱦᱚᱴᱚ ᱞᱮᱫᱟ ᱟᱨ ᱤᱧ ᱛᱩᱯᱩᱱ ᱠᱟᱱ ᱛᱟᱦᱮᱸᱫ᱾ ᱟᱨ ᱢᱤᱫ ᱜᱷᱟᱹᱲᱤᱡ ᱤᱥᱤᱱ ᱛᱮ ᱵᱟᱹᱠᱤ ᱢᱮᱱᱟᱜ ᱛᱤᱧᱟᱹ, ᱤᱥᱤᱱ ᱞᱮᱱᱠᱷᱟᱱ ᱜᱮ ᱡᱚᱢ ᱦᱩᱭᱩᱜᱼᱟ᱾ ᱥᱳᱱᱟ ᱫᱚ ᱮᱱᱟᱱᱤᱧ ᱡᱚᱢ ᱦᱚᱪᱚ ᱠᱟᱫᱮᱭᱟ ᱢᱤᱫ ᱫᱷᱟᱣ᱾ ᱟᱨ ᱧᱮᱞᱮ ᱯᱮ, ᱯᱟᱸᱡᱟᱭ ᱦᱮᱡ ᱟᱠᱟᱱᱟ ᱥᱚᱸᱜᱮ ᱛᱮ, ᱞᱟᱹᱭᱫᱟ ᱚᱠᱟᱭᱮᱱ ᱪᱚ, ᱚᱲᱟᱜ ᱮ ᱪᱟᱞᱟᱣ ᱮᱱᱟ ᱢᱚᱱᱮ ᱦᱚᱭ, ᱢᱟᱱᱮ ᱚᱲᱟᱜ ᱥᱮᱫ᱾ ᱚᱸᱰᱮᱧ ᱵᱟᱹᱜᱤ ᱦᱚᱴᱚ ᱟᱫᱮ ᱛᱟᱦᱮᱸᱫ, ᱠᱤᱱᱛᱩ ᱵᱟᱭ ᱛᱟᱦᱮᱸ ᱞᱮᱱᱟ᱾ ᱥᱚᱸᱜᱮ ᱛᱮ ᱯᱟᱸᱡᱟᱭ ᱦᱮᱡ ᱟᱠᱟᱱᱟ, ᱧᱮᱞᱮ ᱯᱮ᱾ ᱢᱟᱱᱮ ᱢᱚᱴᱮ ᱮᱠᱞᱟ ᱵᱟᱭ ᱛᱟᱦᱮᱱᱟ, ᱤᱧ ᱡᱟᱦᱟᱸ ᱥᱮᱫ ᱤᱧ ᱪᱟᱜᱼᱟ ᱚᱱᱛᱮ ᱜᱮ ᱠᱷᱩᱫᱟᱹᱣ ᱠᱟᱹᱧᱟᱭ ᱛᱟᱭᱚᱢ ᱛᱟᱭᱚᱢ ᱛᱮ᱾ ᱱᱚᱜᱼᱚ ᱱᱤᱝᱠᱟᱹᱱᱤᱡ ᱠᱟᱱᱟᱭ ᱥᱳᱱᱟ ᱫᱚ᱾ ᱥᱳᱱᱟᱧ ᱧᱮᱞᱮ ᱜᱮᱥᱮ, ᱛᱩᱯᱩ ᱥᱟᱯᱷᱟ ᱠᱟᱛᱮ ᱪᱮᱫᱠᱟᱭ ᱧᱮᱞᱚᱜ ᱠᱟᱱᱟ ᱵᱷᱟᱞᱟ᱾ ᱟᱨᱮ ᱫᱟᱹᱲᱟ, ᱯᱟᱸᱡᱟᱭ ᱦᱮᱡ ᱟᱠᱟᱱᱟ᱾ ᱮᱠᱞᱟ ᱚᱠᱟ ᱠᱚᱨᱮᱢ ᱟᱹᱪᱩᱨ ᱵᱟᱲᱟᱜ ᱠᱟᱱᱟ? ᱫᱟᱹᱲ ᱢᱮ ᱫᱤᱞᱟ᱾ ᱢᱮᱱ ᱦᱚᱴᱚ ᱠᱟᱫᱤᱧ ᱛᱟᱦᱮᱱ ᱢᱮ ᱚᱱᱛᱮ ᱨᱮ᱾ ᱟᱨᱮ ᱟᱹᱪᱩᱨ ᱵᱟᱲᱟᱜ ᱠᱟᱱᱟ᱾ ᱦᱤᱡᱩᱜ ᱢᱮ᱾ ᱵᱚᱫᱢᱟᱥᱤ ᱜᱤᱨᱤᱭᱮᱫᱟᱭ᱾ ᱫᱮᱞᱟ᱾ ᱵᱚᱫᱢᱟᱥᱤ ᱜᱤᱨᱤᱭᱮᱫᱟᱭ᱾ ᱵᱚᱫᱢᱟᱥᱤ ᱜᱤᱨᱤᱭᱮᱫᱟ, ᱵᱚᱫᱢᱟᱥᱤ ᱜᱤᱨᱤ᱾ ᱟᱨᱦᱚᱸ ᱢᱮᱛᱟᱜ ᱢᱮ ᱫᱩᱧ ᱪᱟ ᱧᱩᱭ ᱢᱮ ᱫᱟᱫᱩ ᱛᱟᱹᱠᱤᱱ ᱴᱷᱮᱱ, ᱟᱨᱮᱢ ᱦᱤᱡᱩᱜ ᱠᱟᱱ ᱫᱚ᱾ ᱫᱟᱫᱩᱢ ᱞᱟᱹᱭ ᱦᱚᱴᱚ ᱠᱟᱫᱮ ᱫᱟᱹᱲ ᱫᱟᱹᱧ ᱢᱮᱱᱛᱮ᱾ ᱤᱥᱤᱱᱟᱢ ᱠᱟᱱᱟ ᱥᱩᱡᱤ, ᱫᱟᱜ ᱟᱞᱚᱢ ᱥᱚᱜᱟ ᱥᱮᱛᱟᱜ ᱠᱷᱚᱱ ᱥᱳᱱᱟ᱾ ᱨᱮᱭᱟᱲ ᱠᱟᱱᱟ, ᱨᱮᱭᱟᱲ ᱠᱟᱱᱟ᱾ ᱦᱟᱸᱰᱮ ᱤᱥᱤᱱᱟᱞᱟᱝ, ᱫᱮᱞᱟ, ᱫᱮᱞᱟ᱾ ᱫᱮᱞᱟ, ᱱᱚᱛᱮ ᱛᱟᱲᱟᱢ ᱟᱹᱜᱩᱭ ᱢᱮ, ᱦᱤᱡᱩᱜ ᱢᱮ᱾ ᱟᱭ, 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 ᱫᱮᱞᱟ, ᱛᱟᱲᱟᱢ ᱟᱹᱜᱩᱭ ᱢᱮ᱾ ᱫᱮᱞᱟ, ᱥᱳᱱᱟ᱾ ᱫᱮᱞᱟ᱾ ᱛᱮᱦᱮᱧ ᱫᱚ ᱛᱟᱨᱯᱚᱨᱮᱨ ᱫᱤᱱ ᱠᱟᱱᱟ, ᱢᱟᱱᱮ ᱦᱚᱞᱟ ᱴᱷᱤᱠ ᱴᱷᱟᱠ ᱪᱮᱫ ᱤᱧ ᱢᱮᱛᱟᱯᱮ, ᱵᱷᱤᱰᱤᱭᱳ ᱜᱮ ᱵᱟᱹᱧ ᱠᱚᱨᱟᱣ ᱫᱟᱲᱮᱭᱟᱜ ᱠᱟᱱᱟ᱾ ᱫᱟᱹᱲ ᱵᱟᱲᱟᱭᱮᱫᱟᱭ, ᱦᱟᱱᱛᱮ ᱱᱟᱛᱮᱜ ᱠᱟᱱᱟᱭ, ᱠᱷᱮᱞ ᱵᱟᱲᱟᱭᱮᱫᱟᱭ, ᱤᱥᱤᱱ ᱫᱟᱞᱮ, ᱵᱟᱥᱟᱝ ᱫᱟᱞᱮ, ᱡᱚᱢ ᱫᱟᱞᱮ᱾ ᱤᱱᱟᱹ ᱛᱮᱫᱚ ᱴᱷᱤᱠ ᱴᱷᱟᱠ ᱵᱷᱤᱰᱤᱭᱳ ᱜᱮ ᱵᱟᱹᱧ ᱠᱚᱨᱟᱣ ᱫᱟᱲᱮᱭᱟᱜ ᱠᱟᱱᱟ, ᱢᱟᱱᱮ ᱢᱤᱫ ᱫᱤᱱ ᱨᱮᱱᱟᱜ ᱥᱚᱢᱯᱩᱨᱱᱚ ᱠᱟᱹᱢᱤ, ᱢᱟᱱᱮ ᱢᱤᱫᱴᱮᱱ ᱵᱞᱚᱜ ᱨᱮ ᱵᱟᱹᱧ ᱩᱫᱩᱜ ᱫᱟᱲᱮᱭᱟᱯᱮ ᱠᱟᱱᱟ᱾ ᱱᱚᱜᱼᱚᱭ ᱱᱤᱛᱚᱜ ᱫᱚ ᱛᱷᱟᱹᱨᱤ ᱵᱟᱹᱴᱤᱧ ᱜᱟᱥᱟᱣ ᱮᱫᱟ ᱟᱨᱠᱤ, ᱦᱚᱞᱟᱱᱟᱜ ᱛᱷᱟᱹᱨᱤ ᱠᱚ ᱛᱟᱦᱮᱸ ᱠᱟᱱ ᱛᱟᱞᱮ ᱜᱮᱭᱟ, ᱛᱚ ᱚᱱᱟ ᱠᱚᱜᱮ ᱜᱟᱥᱟᱣ ᱦᱩᱭᱩᱜ ᱠᱟᱱᱟ᱾ ᱟᱨ ᱩᱱ ᱛᱮᱜᱮᱧ ᱜᱟᱥᱟᱣ ᱞᱮᱫ ᱜᱮ, ᱟᱨ ᱥᱳᱱᱟ ᱛᱤᱱ ᱜᱷᱟᱹᱲᱤᱡ ᱮ ᱠᱷᱮᱞ ᱠᱟᱱᱟ, ᱚᱱᱛᱮ ᱨᱮ ᱠᱷᱮᱞ ᱠᱟᱱ ᱜᱮᱭᱟᱭ᱾ ᱵᱟᱹᱴᱤ ᱠᱚ ᱜᱟᱥᱟᱣ ᱦᱩᱭ ᱯᱚᱨᱮ ᱛᱩᱯᱩ ᱦᱩᱭᱩᱜᱼᱟ, ᱡᱚᱢ ᱦᱩᱭᱩᱜᱼᱟ᱾ ᱟᱨ ᱥᱳᱱᱟ ᱦᱤᱡᱩᱜᱼᱟ ᱱᱟᱜ ᱠᱷᱟᱱ ᱵᱷᱮ ᱵᱷᱮ ᱠᱟᱛᱮ ᱚᱠᱟ ᱥᱮᱫ ᱠᱷᱚᱱ ᱠᱷᱮᱞ ᱠᱟᱱ ᱜᱮᱭᱟ᱾ ᱟᱨ ᱧᱮᱞᱮᱯᱮ ᱦᱮᱡ ᱠᱟᱛᱮ ᱦᱚᱸ ᱪᱮᱫ ᱞᱮᱠᱟ ᱚᱵᱚᱥᱛᱟ, ᱢᱤᱫ ᱰᱚᱱᱰᱚ ᱵᱟᱭ ᱫᱩᱲᱩᱵᱼᱟ, ᱦᱟᱱᱛᱮ ᱱᱟᱛᱮ ᱟᱭ᱾ ᱟᱨ ᱚᱱᱟ ᱤᱧ ᱢᱟᱢᱟᱭ ᱧᱟᱢ ᱠᱟᱫ ᱛᱟᱭᱟ, ᱚᱱᱟᱛᱮ ᱠᱷᱮᱞ ᱠᱟᱱᱟᱭ᱾ ᱟᱨ ᱢᱤᱫᱴᱮᱱ ᱰᱟᱹᱵᱩ ᱧᱟᱢ ᱠᱟᱫᱟᱭ, ᱚᱱᱟᱛᱮ ᱥᱟᱨᱟᱫᱤᱱ ᱠᱷᱮᱞᱟᱭ, ᱥᱟᱨᱟᱫᱤᱱ᱾ ᱟᱨ ᱦᱚᱪᱪᱷᱮ ᱵᱚᱞ ᱠᱷᱮᱞ ᱨᱮ ᱡᱚᱠᱷᱚᱱ ᱠᱚ ᱦᱮᱡ ᱞᱮᱱᱟ, ᱩᱱ ᱫᱚ ᱢᱟᱱᱮ ᱤᱧ ᱵᱩᱱᱩ ᱛᱟᱹᱠᱤᱱ ᱥᱟᱶ ᱫᱚᱢᱮ ᱠᱷᱮᱞᱮᱫ ᱛᱟᱦᱮᱸᱫ, ᱥᱟᱨᱟᱫᱤᱱ ᱢᱟᱱᱮ ᱪᱩᱞᱦᱟᱹ ᱮᱠᱫᱚᱢ ᱠᱚ ᱨᱟᱹᱯᱩᱫ ᱪᱟᱵᱟ ᱞᱮᱫ ᱛᱟᱭᱟ᱾ ᱚᱱᱮ ᱚᱱᱠᱟ ᱥᱟᱨᱟᱫᱤᱱ ᱠᱚ ᱠᱷᱮᱞᱮᱫ ᱛᱟᱦᱮᱸᱫ᱾ ᱚᱱᱟ ᱠᱷᱟᱹᱯᱨᱤ ᱞᱮᱠᱟ ᱧᱮᱞᱚᱜ ᱠᱟᱱᱟ ᱥᱮ, ᱚᱱᱟ ᱫᱚ ᱤᱭᱟᱹ ᱨᱮᱱᱟᱜ ᱠᱟᱱᱟ᱾ ᱟᱨ ᱢᱤᱫᱴᱮᱱ ᱠᱚᱲᱟᱭ ᱠᱷᱟᱹᱯᱨᱤ ᱢᱮᱱᱟᱜᱼᱟ, ᱟᱨ ᱢᱤᱫᱴᱮᱱ ᱪᱷᱳᱴᱳ ᱴᱩᱠᱩᱡ ᱢᱮᱱᱟᱜᱼᱟ᱾ ᱥᱟᱨᱟᱫᱤᱱ ᱠᱚ ᱠᱷᱮᱞᱟ, ᱥᱟᱨᱟᱫᱤᱱ᱾ ᱢᱟᱱᱮ ᱪᱩᱞᱦᱟᱹ ᱴᱩᱠᱩ ᱨᱟᱹᱯᱩᱫ ᱞᱮᱫ ᱛᱟᱭᱟ, ᱢᱟᱱᱮ ᱪᱩᱞᱦᱟᱹ ᱠᱚ ᱨᱟᱹᱯᱩᱫ ᱦᱚᱴᱚ ᱟᱠᱟᱫ ᱛᱟᱭᱟ, ᱚᱱᱠᱟ ᱠᱚ ᱠᱷᱮᱞ ᱞᱮᱫᱟ᱾ ᱦᱮᱡ ᱞᱮᱱᱠᱷᱟᱱ ᱠᱚ ᱥᱟᱨᱟᱫᱤᱱ ᱚᱱᱠᱟ ᱠᱚ ᱠᱷᱮᱞᱟ, ᱵᱷᱟᱜᱮ ᱴᱷᱤᱠ ᱤᱧ ᱫᱩᱧ ᱵᱩᱡᱷᱟᱹᱣᱟ᱾ ᱟᱨ ᱱᱚᱰᱮᱧ ᱡᱚᱢ ᱦᱚᱪᱚᱭᱮ ᱠᱟᱱᱟ, ᱡᱚᱢ ᱠᱚ ᱵᱟᱹᱜᱤ ᱠᱟᱛᱮ ᱠᱷᱮᱞ ᱫᱟ᱾ ᱪᱮᱫ ᱤᱧ ᱢᱮᱛᱟᱭᱟ ᱢᱟ ᱞᱟᱹᱭ ᱯᱮ? ᱟᱨ ᱫᱤᱭᱮ ᱚᱱᱟ ᱯᱚᱨᱮ ᱤᱧ ᱵᱟᱵᱟ ᱦᱚᱪᱪᱷᱮ ᱫᱟᱜ ᱮ ᱯᱟᱣ ᱞᱟᱹᱜᱤᱫ ᱮ, ᱢᱮᱥᱤᱱᱮ ᱫᱟᱜᱟ, ᱢᱟᱱᱮ ᱠᱮᱨᱟᱥᱤᱱᱮ ᱰᱷᱟᱞᱟᱣ ᱠᱟᱱᱟ ᱯᱤᱯ ᱨᱮ, ᱚᱱᱟ ᱠᱚᱭᱚᱜ ᱮ ᱪᱟᱞᱟᱣ ᱠᱟᱱᱟ, ᱪᱮᱫ ᱞᱮᱠᱟ ᱠᱟᱛᱮ ᱪᱤᱠᱟᱹᱭᱮᱫᱟ᱾ ᱟᱨ ᱩᱭᱩᱝ ᱟᱛᱮ ᱠᱚᱭᱚᱜᱮ ᱠᱟᱱᱟ᱾ ᱪᱮᱫ ᱠᱚᱪᱚᱭ ᱢᱮᱛᱟᱭ ᱠᱟᱱᱟ ᱤᱧ ᱵᱟᱵᱟ᱾ ᱢᱟᱱᱮ ᱠᱷᱩᱵ ᱫᱚᱢᱮ ᱢᱚᱱᱳᱡᱳᱜᱽ ᱫᱤᱭᱮ ᱧᱮᱞᱟᱭ ᱡᱟᱦᱟᱱᱟᱜ ᱜᱮ, ᱡᱚᱠᱷᱚᱱᱮ ᱠᱚᱭᱚᱜ ᱠᱟᱜᱼᱟ, ᱫᱚᱢᱮ ᱢᱚᱱᱳᱡᱳᱜᱽ ᱫᱤᱭᱮ ᱠᱚᱭᱚᱜ ᱠᱟᱜᱼᱟᱭ᱾ ᱟᱨ ᱤᱱᱟᱹ ᱯᱚᱨᱮ ᱱᱤᱛᱚᱜ ᱟᱨ ᱪᱮᱫ ᱞᱮᱠᱟ ᱵᱚᱞᱮ ᱛᱷᱤᱭᱟᱹᱭᱮᱫᱟ ᱧᱮᱞ ᱯᱮ, ᱢᱟᱱᱮ ᱯᱨᱚᱪᱩᱨ ᱵᱚᱞ ᱠᱷᱮᱞᱮ ᱠᱩᱥᱤᱭᱟᱜᱼᱟ ᱥᱳᱱᱟ, ᱯᱨᱚᱪᱩᱨ ᱢᱟᱱᱮ ᱯᱨᱚᱪᱩᱨ᱾ ᱪᱮᱫ ᱞᱮᱠᱟ ᱛᱷᱤᱭᱟᱹᱭᱮᱫᱟ ᱟᱯᱮ ᱫᱚ ᱥᱩᱫᱷᱩ ᱧᱮᱞ ᱯᱮ᱾ ᱟᱨ ᱱᱚᱰᱮ ᱫᱚ ᱪᱮᱫ ᱤᱧ ᱢᱮᱛᱟ ᱯᱮᱭᱟ, ᱢᱟᱱᱮ ᱦᱚᱦᱚ ᱛᱚᱨᱟ ᱡᱟᱦᱟᱸᱭ ᱵᱟᱝ ᱡᱟᱦᱟᱸᱭ ᱫᱚ ᱧᱮᱧᱟᱢᱮᱫ ᱠᱚᱜᱮᱭᱟ ᱜᱤᱫᱽᱨᱟᱹ ᱱᱚᱣᱟ ᱫᱷᱟᱨᱮ ᱨᱮ ᱫᱚᱢᱮ ᱵᱷᱟᱜᱮ᱾ ᱟᱨ ᱟᱞᱮ ᱴᱷᱮᱱ ᱫᱚ ᱥᱩᱫᱷᱩᱭ ᱠᱷᱩᱫᱟᱹᱣ ᱵᱟᱲᱟ ᱠᱚᱣᱟ, ᱥᱩᱫᱷᱩᱭ ᱠᱷᱩᱫᱟᱹᱣ ᱵᱟᱲᱟ ᱠᱚᱣᱟ, ᱚᱠᱚᱭ ᱥᱟᱶ ᱠᱷᱮᱞ ᱟᱨ ᱵᱟᱭ ᱠᱷᱮᱞ᱾ ᱟᱨ ᱱᱚᱰᱮ ᱫᱚ ᱢᱤᱫᱴᱮᱡ ᱜᱮ ᱥᱩᱵᱤᱫᱷᱟ ᱟᱨᱠᱤ, ᱜᱤᱫᱽᱨᱟᱹ ᱫᱚ ᱫᱚᱢᱮ ᱧᱟᱢ ᱠᱚᱣᱟ ᱚᱲᱟᱜ ᱨᱮᱜᱮ᱾ ᱟᱨ ᱤᱧ ᱵᱟᱵᱟ ᱛᱤᱸᱜᱩ ᱠᱟᱛᱮ ᱠᱚᱭᱚᱜ ᱠᱟᱫᱮᱭᱟᱭ, ᱠᱷᱮᱛ ᱮ ᱪᱟᱞᱟᱜ ᱞᱟᱹᱜᱤᱫ, ᱟᱹᱣᱨᱤ ᱪᱟᱞᱟᱜᱼᱟᱭ᱾ ᱟᱨ ᱫᱚᱢᱮ ᱠᱷᱮᱞ ᱫᱟᱲᱮᱭᱟᱜ ᱠᱟᱱᱟᱭ, ᱢᱟᱱᱮ ᱮᱛᱚᱭ ᱠᱷᱮᱞ ᱫᱟᱲᱮᱭᱟᱜᱼᱟ, ᱢᱟᱱᱮ ᱵᱚᱞ ᱠᱷᱮᱞ ᱨᱮᱜᱮ ᱛᱟᱦᱮᱱ ᱠᱟᱱᱟᱭ᱾ ᱛᱤᱱ ᱫᱤᱱ ᱞᱤᱧ ᱦᱮᱡ ᱟᱠᱟᱱᱟ, ᱥᱚᱵ ᱥᱚᱢᱚᱭ ᱵᱚᱞ ᱠᱷᱮᱞ ᱨᱮᱜᱮ ᱛᱟᱦᱮᱱ ᱠᱟᱱᱟᱭ᱾ ᱚᱱᱟ ᱯᱚᱨᱮ ᱱᱚᱜᱼᱚᱭ ᱱᱚᱣᱟ ᱠᱟᱭᱨᱟ ᱵᱟᱦᱟ ᱞᱮ ᱛᱤᱭᱳᱜ ᱠᱮᱫᱟ, ᱢᱟᱱᱮ ᱩᱛᱩᱭ ᱦᱩᱭᱩᱜ ᱞᱟᱹᱜᱤᱫ ᱠᱟᱭᱨᱟ ᱵᱟᱦᱟ᱾ ᱟᱨ ᱥᱳᱱᱟᱭ ᱠᱚᱭᱚᱜ ᱵᱟᱲᱟᱭᱮᱫᱟ, ᱵᱚᱞ ᱥᱩᱫᱷᱟᱹᱜ ᱠᱤᱱ ᱟᱹᱜᱩ ᱟᱠᱟᱫ ᱛᱟᱹᱠᱤᱱᱟ ᱱᱚᱰᱮ᱾ ᱵᱚᱞ ᱠᱤᱱ ᱠᱷᱮᱞ ᱠᱟᱱ ᱛᱟᱦᱮᱸᱫ, ᱧᱮᱞ ᱠᱮᱫ ᱠᱤᱱ ᱜᱮᱭᱟ ᱯᱮ᱾ ᱟᱨ ᱢᱮᱛᱟ ᱠᱤᱱ ᱠᱟᱹᱱᱟᱹᱧ, "ᱪᱚᱞᱚ ᱠᱟᱭᱨᱟ ᱵᱟᱦᱟ ᱵᱚᱱ ᱛᱤᱭᱳᱜᱟ ᱟᱨ ᱩᱛᱩᱭ ᱦᱩᱭᱩᱜᱼᱟ, ᱱᱟᱜ ᱠᱷᱟᱱ ᱩᱛᱩᱧ ᱮᱢᱟᱢᱟ᱾" ᱢᱟᱱᱮ ᱩᱱᱤ ᱫᱚ ᱦᱚᱪᱪᱷᱮ ᱤᱧ ᱫᱟᱫᱟ ᱨᱮᱱ ᱠᱚᱲᱟ ᱜᱤᱫᱽᱨᱟᱹ ᱦᱩᱭᱩᱜᱼᱟᱭ᱾ ᱛᱚ ᱠᱷᱮᱞᱮᱫ ᱛᱟᱦᱮᱸᱫ ᱠᱤᱱ ᱚᱸᱰᱮ ᱜᱮ᱾ ᱫᱤᱭᱮ ᱱᱚᱜᱼᱚᱭ ᱞᱮ ᱪᱟᱞᱟᱜ ᱠᱟᱱᱟ ᱚᱲᱟᱜ᱾ ᱟᱨ ᱱᱤᱛᱚᱜ ᱞᱮ ᱦᱮᱡ ᱞᱮᱱᱟ ᱢᱟᱴᱷ ᱥᱮᱫ ᱥᱚᱨᱴ ᱵᱷᱤᱰᱤᱭᱳ ᱠᱚᱨᱟᱣ᱾ ᱟᱨ ᱱᱤᱛᱚᱜ ᱦᱩᱭ ᱠᱟᱱ ᱛᱟᱞᱮᱭᱟ, ᱚᱲᱟᱜ ᱞᱮ ᱨᱩᱣᱟᱹᱲ ᱠᱟᱱᱟ᱾ ᱵᱮᱥᱤ ᱜᱷᱟᱹᱲᱤᱡ ᱵᱟᱞᱮ ᱛᱟᱦᱮᱸ ᱠᱟᱱᱟ, ᱢᱤᱫ ᱜᱷᱟᱹᱲᱤᱡ ᱞᱟᱦᱟ ᱜᱮᱞᱮ ᱦᱮᱡ ᱞᱮᱱᱟ, ᱵᱮᱥᱤ ᱜᱷᱟᱹᱲᱤᱡ ᱵᱟᱞᱮ ᱛᱟᱦᱮᱸ ᱠᱟᱱᱟ᱾ ᱟᱨ ᱥᱳᱱᱟ ᱦᱚᱸ ᱱᱚᱛᱮ ᱦᱮᱡ ᱠᱟᱱᱟᱞᱮ ᱥᱟᱶ᱾ ᱟᱨ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾